ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱚᱣᱟ ᱫᱚ ᱦᱟᱸᱜ ᱥᱚᱱᱰᱮ ᱛᱟᱞᱟ ᱵᱷᱤᱰᱤᱭᱳ ᱠᱟᱱᱟ᱾ ᱛᱮᱦᱮᱧ ᱫᱚ 100 ᱮᱯᱤᱥᱳᱰ ᱞᱮ ᱯᱟᱨᱚᱢ ᱠᱟᱜᱼᱟ, 101, ᱱᱚᱣᱟ ᱫᱚ ᱦᱟᱸᱜ 101 ᱮᱯᱤᱥᱳᱰ ᱠᱟᱱᱟ᱾ ᱟᱨ ᱵᱤᱴᱤ ᱛᱮᱦᱮᱧ ᱫᱚ ᱦᱟᱱᱮ ᱪᱮᱫ ᱠᱚᱭ ᱦᱚᱨᱚᱜ ᱠᱟᱜᱼᱟ, ᱪᱮᱫ ᱠᱚᱭ ᱦᱚᱨᱚᱜ ᱠᱟᱜᱼᱟ? ᱱᱚᱣᱟ ᱫᱚ ᱵᱟᱢ ᱦᱚᱨᱚᱜ ᱟᱫᱮᱭᱟ? ᱢᱟᱱᱮ ᱜᱞᱚᱵᱷᱥ, ᱟᱹᱰᱤ ᱡᱳᱨ ᱨᱟᱵᱟᱝ ᱮ ᱠᱟᱱᱟ ᱥᱮ, ᱚᱱᱟ ᱠᱷᱟᱹᱛᱤᱨ ᱜᱞᱚᱵᱷᱥ ᱮ ᱦᱚᱨᱚᱜ ᱠᱟᱜᱼᱟ᱾ ᱱᱚᱜᱼᱚᱭ ᱯᱮ ᱧᱮᱞ ᱫᱟᱲᱮᱭᱟᱭ ᱠᱟᱱᱟ, ᱱᱚᱣᱟ ᱦᱚᱨᱚᱜ ᱠᱟᱜᱼᱟᱭ᱾ ᱢᱟᱱᱮ ᱟᱹᱰᱤ ᱡᱳᱨ ᱨᱟᱵᱟᱝ ᱮ ᱠᱟᱱᱟ ᱵᱤᱴᱤ ᱫᱚ᱾ ᱱᱚᱜᱼᱚᱭ ᱯᱮ ᱧᱮᱞ ᱫᱟᱲᱮᱭᱟᱭ ᱠᱟᱱᱟ᱾ ᱢᱟᱱᱮ ᱚᱱᱟ ᱠᱷᱟᱹᱛᱤᱨ ᱜᱞᱚᱵᱷᱥ ᱮ ᱦᱚᱨᱚᱜ ᱠᱟᱜᱼᱟ᱾ ᱵᱟᱯᱟᱨᱮ, ᱧᱮᱞᱮᱫ ᱦᱚᱯᱚᱱ ᱦᱚᱯᱚᱱ ᱜᱞᱚᱵᱷᱥ᱾ ᱦᱚᱯᱚᱱ ᱦᱚᱯᱚᱱ ᱜᱞᱚᱵᱷᱥ, ᱟᱹᱰᱤ ᱦᱚᱯᱚᱱ ᱦᱚᱯᱚᱱ, ᱟᱡ ᱞᱮᱠᱟᱱᱟᱜ ᱜᱞᱚᱵᱷᱥ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱚᱠᱟ ᱞᱮᱠᱟ ᱛᱤ ᱠᱚ ᱧᱮᱞᱚᱜ ᱠᱟᱱ ᱛᱟᱭᱟ, ᱱᱟᱸᱰᱮ ᱫᱷᱟᱹᱵᱤᱡ, ᱱᱟᱸᱰᱮ ᱫᱷᱟᱹᱵᱤᱡ ᱮ ᱥᱮᱴᱮᱨ ᱟᱠᱟᱫᱼᱟ᱾ ᱴᱷᱤᱠ ᱜᱮᱭᱟ, ᱛᱚᱵᱮ ᱠᱚᱢᱮᱱᱴ ᱯᱟᱲᱦᱟᱣ ᱵᱚᱱ ᱮᱛᱚᱦᱚᱵ ᱞᱮᱜᱮ᱾ ᱦᱳᱭ᱾ ᱪᱮᱫ ᱠᱚ ᱥᱮᱴᱮᱨ ᱟᱠᱟᱱᱟ ᱠᱚᱢᱮᱱᱴ, ᱛᱮᱞᱟ ᱞᱤᱧ ᱮᱢᱟ᱾ ᱟᱪᱪᱷᱟ, ᱪᱤᱛᱟᱢᱵᱚᱨ ᱢᱟᱹᱡᱷᱤ ᱱᱚᱰᱮ ᱠᱤᱱ ᱞᱟᱹᱭ ᱥᱚᱫᱚᱨ ᱱᱤᱭᱩ, ᱟᱹᱵᱤᱱᱟᱜ ᱱᱤᱭᱩ ᱥᱮᱨᱢᱟ ᱨᱮ ᱟᱹᱵᱤᱱᱟᱜ, ᱟᱪᱪᱷᱟ, ᱟᱪᱪᱷᱟ, ᱱᱤᱭᱩ ᱥᱮᱨᱢᱟ ᱨᱮ, ᱱᱚᱣᱟ ᱫᱚ ᱦᱮᱯᱤ ᱱᱤᱭᱩ ᱤᱭᱟᱨ ᱠᱟᱛᱷᱟ ᱦᱟᱸᱜ ᱠᱤᱱ ᱞᱟᱹᱭᱮᱜᱼᱟ᱾ ᱛᱚᱵᱮ ᱛᱚ ᱦᱮᱯᱤ ᱱᱤᱭᱩ ᱤᱭᱟᱨ ᱡᱚᱠᱷᱚᱱ ᱟᱹᱵᱤᱱ ᱵᱤᱱ ᱞᱟᱹᱭᱮᱜᱼᱟ, ᱟᱹᱞᱤᱧ ᱦᱚᱸ ᱥᱮᱢ ᱴᱩ ᱭᱩ ᱞᱤᱧ ᱞᱟᱹᱭᱮᱜᱼᱟ᱾ ᱴᱷᱤᱠ ᱜᱮᱭᱟ ᱛᱚᱵᱮ᱾ ᱟᱪᱪᱷᱟ, ᱩᱫᱚᱭᱱᱟᱛᱷ ᱢᱟᱹᱡᱷᱤ, "Congratulation for century, go ahead and go smile us continuously." ᱟᱪᱪᱷᱟ, ᱠᱚᱱᱴᱤᱱᱤᱭᱩᱥᱞᱤ ᱜᱳ ᱟᱦᱮᱰ, ᱢᱟᱲᱟᱝ ᱥᱮᱫ ᱪᱟᱞᱟᱜ ᱠᱤᱱ ᱞᱟᱹᱭᱮᱜᱼᱟ, ᱟᱨᱦᱚᱸ ᱜᱳ ᱥᱢᱟᱭᱤᱞ, do smile, ᱢᱟᱱᱮ ᱞᱟᱸᱫᱟᱭ ᱵᱤᱱ᱾ ᱟᱪᱪᱷᱟ, ᱟᱹᱰᱤ ᱟᱹᱰᱤ ᱥᱟᱨᱦᱟᱣ, ᱟᱹᱰᱤ ᱟᱹᱰᱤ ᱞᱟᱸᱫᱟᱭᱮᱫ ᱜᱮᱭᱟᱞᱤᱧ᱾ ᱢᱟᱲᱟᱝ ᱥᱮᱫ ᱢᱟᱞᱤᱧ ᱪᱟᱞᱟᱜ ᱠᱟᱱ ᱜᱮᱭᱟ᱾ ᱦᱳᱭ᱾ ᱟᱪᱪᱷᱟ, ᱪᱷᱩᱴᱟᱹᱣ ᱟᱠᱟᱱᱟᱞᱤᱧ᱾ ᱩᱫᱚᱭᱱᱟᱛᱷ ᱢᱟᱹᱡᱷᱤ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱛᱮ᱾ ᱵᱮᱥᱨᱟ ᱵᱤᱴᱤ, "Congratulation for 100 episode Sunday ᱛᱟᱞᱟ video from Keonjhar ᱫᱤᱥᱚᱢ", ᱠᱮᱣᱡᱷᱚᱨ ᱫᱤᱥᱚᱢ ᱠᱷᱚᱱ ᱠᱤᱱ ᱞᱟᱹᱭ ᱠᱮᱜᱼᱟ᱾ ᱟᱢᱟᱜ ᱯᱟᱲᱦᱟᱣ ᱟᱸᱡᱚᱢ ᱠᱮᱜᱼᱟ ᱞᱤᱧ, ᱛᱷᱤᱨ ᱧᱚᱜᱚᱜ ᱟᱢ ᱵᱤᱴᱤ, ᱯᱟᱲᱦᱟᱣ ᱧᱚᱜᱟᱞᱤᱧ ᱟᱹᱞᱤᱧ ᱯᱟᱹᱨᱤ᱾ ᱦᱮᱸ, ᱩᱱᱤ ᱟᱡᱟᱜ ᱜᱞᱚᱵᱷᱥ ᱞᱟᱹᱭᱮᱜᱼᱟ, "ᱱᱟᱣᱟ ᱜᱞᱚᱵᱷᱥ ᱠᱚ ᱠᱤᱨᱤᱧ ᱠᱟᱣᱫᱤᱧᱟ, ᱧᱮᱞ ᱯᱮ᱾" ᱵᱟᱯᱟᱨᱮ, ᱠᱷᱟᱹᱞᱤ ᱜᱞᱚᱵᱷᱥ ᱮᱢ ᱦᱚᱨᱚᱜ ᱠᱟᱜ, ᱡᱤᱵᱚᱱ ᱨᱮ ᱟᱢ ᱵᱟᱵᱟ ᱛᱟᱠᱚ ᱠᱚ ᱦᱚᱨᱚᱜ ᱞᱮᱜᱼᱟ ᱥᱮ ᱱᱚᱝᱠᱟᱱ ᱜᱞᱚᱵᱷᱥ? ᱟᱪᱪᱷᱟ, ᱦᱮᱸ᱾ ᱦᱨᱤᱫᱚᱭ ᱛᱟᱞᱟ ᱠᱩᱪᱤ ᱠᱚᱲᱟ, ᱱᱚᱰᱮ ᱥᱟᱱᱰᱮ, 100 ᱮᱯᱤᱥᱳᱰ ᱛᱟᱞᱟ, ᱠᱚᱝᱜᱨᱟᱪᱩᱞᱮᱥᱚᱱ ᱫᱟᱫᱟ ᱵᱤᱠᱨᱚᱢ ᱢᱟᱨᱰᱤ ᱛᱤᱠᱤᱱ ᱞᱟᱜᱮ ᱫᱷᱟᱨᱟ ᱠᱤᱱ ᱵᱮᱥᱚᱜ ᱢᱟ᱾ ᱟᱪᱪᱷᱟ, ᱚᱱᱟ ᱵᱟᱠᱷᱨᱟ ᱢᱟ ᱡᱚᱛᱚ ᱦᱚᱲ ᱵᱚᱱ ᱪᱮᱥᱴᱟᱭᱮᱜᱼᱟ᱾ ᱦᱳᱭ᱾ ᱦᱨᱤᱫᱚᱭ ᱛᱟᱞᱟ ᱠᱩᱪᱤ ᱠᱚᱲᱟ, 100 ᱮᱯᱤᱥᱳᱰ ᱵᱟᱠᱷᱨᱟ ᱟᱹᱰᱤ ᱟᱹᱰᱤ ᱥᱟᱨᱦᱟᱣ᱾ ᱦᱳᱭ᱾ ᱟᱹᱞᱤᱧ ᱠᱤᱱ ᱠᱚᱝᱜᱨᱟᱪᱩᱞᱮᱥᱚᱱ ᱠᱤᱱ ᱮᱢ ᱠᱟᱣᱟᱫ ᱞᱤᱧᱟ᱾ ᱟᱨ ᱵᱤᱠᱨᱚᱢ ᱢᱟᱨᱰᱤ ᱠᱟᱛᱷᱟ ᱠᱤᱱ ᱞᱟᱹᱭ ᱥᱚᱫᱚᱨ ᱠᱟᱜᱼᱟ, ᱩᱱᱠᱤᱱᱟᱜ ᱵᱮᱥ ᱵᱟᱠᱷᱨᱟ ᱢᱟ ᱡᱚᱛᱚ ᱦᱚᱲ ᱜᱮᱵᱚᱱ ᱪᱷᱩᱴᱟᱹᱣ ᱟᱠᱟᱱ ᱜᱮᱭᱟ᱾ ᱴᱷᱤᱠ ᱜᱮᱭᱟ, ᱛᱚᱵᱮ MC boys, MS boys, congratulation 100 episode Sunday ᱛᱟᱞᱟ᱾ ᱟᱨ today so beautiful looking, miss you ᱵᱤᱴᱤ from Assam. ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ᱾ ᱵᱤᱴᱤ, ᱦᱟᱸᱰᱮ ᱟᱢᱟᱜ ᱠᱟᱛᱷᱟ ᱵᱤᱴᱤ, ᱟᱢᱟᱜ ᱠᱟᱛᱷᱟ ᱠᱚ ᱞᱟᱹᱭᱮᱜᱼᱟ᱾ ᱵᱩᱫᱷᱨᱟᱢ ᱢᱟᱹᱡᱷᱤ, ᱠᱚᱢᱮᱰᱤ ᱠᱤᱝ ᱥᱴᱟᱨ ᱴᱷᱚᱯᱚᱝ ᱴᱩᱰᱩ, ᱟᱹᱰᱤ ᱟᱹᱰᱤ ᱥᱟᱨᱦᱟᱣ᱾ ᱠᱚᱢᱮᱰᱤ ᱠᱤᱝ, ᱩᱱᱤ ᱢᱟ ᱦᱟᱸᱜ ᱟᱹᱰᱤ ᱥᱮᱫᱟᱭ ᱠᱷᱚᱱ ᱠᱚᱢᱮᱰᱤ ᱠᱚᱨᱟᱣ ᱟᱹᱜᱩ ᱠᱟᱜᱼᱟᱭ᱾ ᱟᱵᱚ ᱫᱚ ᱩᱱ ᱡᱚᱠᱷᱟᱜ ᱫᱚ ᱪᱮᱫ ᱦᱚᱸ ᱵᱟᱵᱚᱱ ᱵᱟᱲᱟᱭᱟ, ᱟᱠᱚᱣᱟᱜ ᱠᱚᱢᱮᱰᱤ ᱵᱚᱱ ᱧᱮᱞᱮᱫ ᱛᱟᱦᱮᱸᱜᱼᱟ᱾ ᱱᱮᱛᱟᱨ ᱟᱵᱚ ᱫᱚ ᱦᱟᱸᱜ ᱵᱚᱱ ᱠᱚᱨᱟᱣᱮᱜᱼᱟ, ᱢᱮᱱᱠᱷᱟᱱ ᱢᱟᱲᱟᱝ ᱠᱷᱚᱡ ᱫᱚ ᱩᱱᱠᱤᱱ ᱠᱚᱢᱮᱰᱤ ᱠᱤᱱ ᱠᱚᱨᱟᱣ ᱠᱟᱜᱼᱟ᱾ ᱦᱳᱭ᱾ ᱟᱪᱪᱷᱟ, ᱵᱩᱫᱷᱨᱟᱢ ᱢᱟᱹᱡᱷᱤ, ᱠᱚᱝᱜᱨᱟᱪᱩᱞᱮᱥᱚᱱ ᱫᱟᱫᱟ, 100 ᱮᱯᱤᱥᱳᱰ ᱠᱟᱛᱷᱟ ᱱᱩᱠᱤᱱ ᱦᱚᱸᱠᱤᱱ ᱞᱟᱹᱭ ᱥᱚᱫᱚᱨ ᱠᱮᱜᱼᱟ᱾ ᱟᱪᱪᱷᱟ, ᱫᱤᱯᱚᱠ ᱠᱩᱢᱟᱨ ᱚᱯᱷᱤᱥᱤᱭᱟᱞ, ᱟᱹᱰᱤ ᱱᱟᱯᱟᱭ ᱥᱚᱸᱫᱮ ᱛᱟᱞᱮ, ᱵᱮᱥ ᱫᱷᱟᱨᱟ, ᱤᱧ ᱯᱟᱦᱴᱟ ᱠᱷᱚᱱ ᱟᱭᱢᱟ ᱟᱭᱢᱟ ᱜᱚᱰ ᱡᱚᱦᱟᱨ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ST Bihar boys, मैं भी भगवान से प्रार्थना करूंगी, जल्दी ठीक हो जाए। सभी प्रार्थना करते हैं, ᱵᱟᱥ, ᱡᱚᱛᱚ ᱦᱚᱲ ᱜᱮᱵᱚᱱ ᱤᱭᱟᱹᱭᱮᱫᱼᱟ, ᱯᱨᱟᱨᱛᱷᱱᱟᱭᱮᱫᱼᱟ ᱵᱚᱱ, ᱞᱚᱜᱚᱱᱮ ᱵᱮᱥᱚᱜ ᱢᱟᱭ᱾ ᱴᱷᱤᱠ, ᱵᱚᱭᱫᱚᱱᱟᱛᱷ, ᱟᱹᱰᱤ ᱱᱟᱯᱟᱭ ᱫᱟᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱚᱴᱟᱱ ᱥᱚᱨᱮᱱ, ᱱᱚᱰᱮ ᱟᱹᱰᱤ ᱱᱟᱯᱟᱭ ᱥᱚᱸᱫᱮ ᱛᱟᱞᱮ, ᱟᱹᱰᱤ ᱟᱹᱰᱤ ᱥᱟᱨᱦᱟᱣ᱾ ᱫᱤᱯᱚᱠ ᱦᱟᱸᱥᱫᱟ, ᱱᱚᱰᱮ ᱫᱤᱯᱤᱠᱟ ᱦᱟᱸᱥᱫᱟ, ᱟᱹᱰᱤ ᱟᱹᱰᱤ ᱥᱟᱨᱦᱟᱣ ᱫᱟᱫᱟ, ᱯᱷᱨᱚᱢ ᱢᱚᱭᱩᱨᱵᱷᱚᱸᱡᱽ ᱰᱤᱥᱴᱨᱤᱠᱴ, ᱟᱱᱰᱟᱨ ᱡᱚᱥᱤᱯᱩᱨ ᱠᱷᱚᱡ ᱠᱤᱱ ᱞᱟᱹᱭᱮᱫᱼᱟ᱾ ᱟᱪᱪᱷᱟ, ᱟᱹᱰᱤ ᱟᱹᱰᱤ ᱥᱟᱨᱦᱟᱣ᱾ ᱯᱷᱟᱹᱜᱩ ᱦᱮᱢᱵᱨᱚᱢ, ᱟᱹᱰᱤ ᱱᱟᱯᱟᱭ ᱥᱚᱸᱫᱮ ᱛᱟᱞᱟ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱟᱹᱰᱤ ᱟᱹᱰᱤ ᱥᱟᱨᱦᱟᱣ᱾ ᱞᱚᱵᱷ ᱭᱩ ᱫᱟᱫᱟ ᱮᱱᱰ ᱦᱤᱞᱤ ᱦᱮᱢᱵᱨᱚᱢ 314 ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱠᱟᱞᱤᱪᱚᱨᱚᱱ ᱢᱟᱨᱰᱤ, ᱫᱟᱫᱟ, ᱟᱹᱰᱤ ᱫᱩᱠ ᱞᱤᱧ ᱵᱩᱡᱷᱟᱹᱣ ᱠᱮᱜᱼᱟ, ᱛᱮᱞᱟᱨᱤᱧ ᱤᱧᱟᱹᱜ ᱠᱚᱢᱮᱰᱤ ᱵᱟᱹᱵᱤᱱ ᱞᱟᱹᱭ ᱞᱮᱜᱼᱟ, ᱫᱤᱱ ᱜᱮᱞᱤᱧ ᱟᱹᱵᱤᱱᱟᱜ ᱡᱚᱛᱚ ᱵᱷᱤᱰᱤᱭᱳ ᱞᱤᱧ ᱧᱮᱞᱟ᱾ ᱡᱟ ᱫᱩᱠ ᱟᱞᱚᱵᱤᱱ ᱵᱩᱡᱷᱟᱹᱣᱟ, ᱱᱚᱜᱼᱚᱭ ᱞᱤᱧ ᱛᱮᱞᱟ ᱞᱤᱧ ᱮᱢ ᱠᱮᱜᱼᱟ, ᱱᱚᱜᱼᱚᱭ ᱛᱮᱞᱟ ᱞᱤᱧ ᱮᱢ ᱠᱮᱜᱼᱟ, ᱠᱟᱞᱤᱪᱚᱨᱚᱱ ᱢᱟᱨᱰᱤ, ᱱᱚᱜᱼᱚᱭ ᱛᱮᱞᱟ ᱞᱤᱧ ᱮᱢ ᱩᱛᱟᱹᱨ ᱠᱮᱜ ᱜᱮᱭᱟ᱾ ᱫᱩᱠ ᱟᱞᱚᱵᱤᱱ ᱵᱩᱡᱷᱟᱹᱣᱟ, ᱫᱩᱠ ᱯᱚᱨᱮ ᱥᱩᱠ, ᱥᱩᱠ ᱯᱚᱨᱮ ᱫᱩᱠ, ᱥᱚᱝᱥᱟᱨ ᱨᱮᱱᱟᱜ ᱱᱤᱭᱚᱢ ᱠᱟᱱᱟ ᱱᱚᱣᱟ ᱫᱚ᱾ ᱫᱩᱠᱮ ᱪᱟᱞᱟᱜᱼᱟᱭ, ᱥᱩᱠᱮ ᱥᱮᱴᱮᱨᱚᱜᱼᱟᱭ, ᱥᱩᱠᱮ ᱥᱟᱦᱟᱜᱼᱟᱭ, ᱫᱩᱠᱮ ᱥᱮᱴᱮᱨᱚᱜᱼᱟᱭ᱾ ᱢᱟᱱᱮ ᱱᱚᱣᱟ ᱫᱚ ᱪᱟᱹᱞᱩ ᱟᱠᱟᱱᱟ, ᱱᱚᱣᱟ ᱱᱤᱭᱚᱢ ᱫᱚ ᱢᱤᱫᱴᱟᱝ ᱯᱚᱨᱮ ᱢᱤᱫᱴᱟᱝ᱾ ᱱᱤᱛᱮᱢ ᱨᱟᱜᱟ, ᱵᱟᱨᱥᱤᱧ ᱯᱮ ᱢᱟᱦᱟ ᱫᱷᱟᱹᱵᱤᱡ ᱫᱚ ᱵᱟᱢ ᱨᱟᱜᱟ, ᱛᱤᱥᱛᱟᱨ ᱟᱨᱦᱚᱸᱢ ᱞᱟᱸᱫᱟᱭᱟ, ᱟᱨᱦᱚᱸ ᱠᱤᱪᱷᱩ ᱫᱤᱱ ᱯᱚᱨᱮ ᱟᱨᱦᱚᱸᱢ ᱞᱟᱸᱫᱟᱭᱟ, ᱚᱱᱠᱟ ᱜᱮ ᱡᱚᱛᱚ ᱦᱚᱲ ᱜᱮ᱾ ᱫᱤᱞᱤᱯ ᱦᱮᱢᱵᱨᱚᱢ, ᱱᱚᱰᱮ ᱟᱹᱰᱤ ᱫᱩᱠ ᱠᱟᱛᱷᱟ ᱞᱤᱧ ᱞᱟᱹᱭ ᱥᱚᱫᱚᱨᱟ ᱟᱹᱵᱤᱱ ᱴᱷᱮᱱ, ᱫᱟᱭᱟᱛᱮ ᱴᱷᱚᱯᱚᱝ ᱴᱩᱰᱩ ᱛᱤᱠᱤᱱ ᱟᱹᱵᱤᱱ 50,000 ᱴᱟᱠᱟ ᱡᱩᱫᱤ ᱵᱤᱱ ᱮᱢ ᱫᱟᱲᱮᱭᱟᱜ ᱠᱤᱱᱟ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ 50,000 ᱴᱟᱠᱟ ᱠᱤᱱ ᱞᱟᱹᱭ ᱥᱚᱫᱚᱨ ᱠᱮᱜᱼᱟ, ᱞᱟᱸᱫᱟ ᱞᱤᱧ ᱵᱩᱡᱷᱟᱹᱣ ᱠᱮᱜᱼᱟ᱾ ᱢᱟᱱᱮ ᱤᱭᱩᱴᱩᱵᱽ ᱨᱮ ᱟᱹᱞᱤᱧᱟᱜ ᱵᱷᱤᱭᱩᱡᱽ ᱧᱮᱞᱛᱮ ᱦᱚᱲ ᱯᱮ ᱴᱷᱤᱠᱟᱹ ᱫᱟᱲᱮᱭᱟᱜᱼᱟ, ᱟᱹᱞᱤᱧᱟᱜ ᱵᱷᱤᱭᱩᱡᱽ ᱡᱟᱦᱟᱸ ᱞᱮᱠᱟ ᱪᱟᱞᱟᱜ ᱠᱟᱱᱟ, ᱚᱱᱟ ᱵᱷᱤᱭᱩᱡᱽ ᱠᱷᱚᱡ ᱯᱮ ᱴᱷᱤᱠᱟᱹᱭᱟ ᱱᱩᱠᱤᱱ ᱛᱤᱱᱟᱹᱜ ᱴᱟᱠᱟ ᱠᱤᱱ ᱧᱟᱢᱮᱜᱼᱟ᱾ ᱟᱹᱞᱤᱧ ᱢᱤᱫᱴᱟᱝ ᱟᱵᱷᱟᱨᱮᱡᱽ ᱠᱟᱛᱷᱟ ᱞᱤᱧ ᱞᱟᱹᱭᱮᱜᱼᱟ, ᱡᱩᱫᱤ ᱯᱟᱨ ᱰᱮ ᱯᱟᱨ ᱵᱷᱤᱰᱤᱭᱳ ᱡᱩᱫᱤ 1-1 ᱞᱟᱠᱷ ᱪᱟᱞᱟᱜᱼᱟ, ᱩᱱᱤ ᱦᱚᱲ ᱫᱚ ᱢᱚᱱᱛᱷᱞᱤ 50,000 ᱪᱮᱛᱟᱱ ᱨᱮ, 50,000 ᱪᱮᱛᱟᱱ ᱨᱮ ᱧᱩᱨᱤ ᱟᱹᱫᱤᱢ ᱥᱟᱞᱟᱜ᱾ ᱦᱮᱸ, ᱥᱟᱵ ᱠᱟᱜ ᱟᱢ, ᱢᱤᱫ ᱛᱤ ᱛᱮ ᱥᱟᱵ ᱠᱟᱜ ᱢᱮ ᱱᱟᱥᱮᱱᱟᱜ᱾ ᱵᱟᱭ ᱥᱟᱵ ᱦᱚᱪᱚᱣᱟᱜᱼᱟ᱾ ᱦᱮᱸ, ᱤᱱᱠᱟᱹ ᱥᱟᱵ ᱠᱟᱜ ᱢᱮ᱾ ᱢᱟᱱᱮ ᱯᱟᱨ ᱵᱷᱤᱰᱤᱭᱳ, ᱡᱷᱚᱛᱚ ᱵᱷᱤᱰᱤᱭᱳ ᱡᱩᱫᱤ 1 ᱞᱟᱠᱷ ᱪᱮᱛᱟᱱ ᱨᱮ ᱪᱟᱞᱟᱜᱼᱟ, ᱩᱱᱤ ᱦᱚᱲ ᱫᱚ 50,000 ᱪᱮᱛᱟᱱ ᱨᱮ, ᱢᱟᱱᱮ ᱢᱚᱱᱛᱷᱞᱤ ᱧᱟᱢᱟᱭ ᱤᱭᱩᱴᱩᱵᱽ ᱨᱮ᱾ ᱟᱹᱞᱤᱧᱟᱜ ᱵᱷᱤᱰᱤᱭᱳ ᱫᱚ ᱚᱠᱟ 10,000 ᱪᱟᱞᱟᱜ ᱠᱟᱱᱟ, ᱚᱠᱟ 20,000 ᱪᱟᱞᱟᱜ ᱠᱟᱱᱟ, ᱚᱠᱟ ᱛᱟᱨ 5,000 ᱠᱚᱨᱮ ᱦᱚᱸ ᱟᱴᱠᱟᱜ ᱠᱟᱱᱟ᱾ ᱢᱟᱱᱮ ᱟᱹᱞᱤᱧ ᱫᱚ ᱢᱮᱱᱴᱮᱱᱮᱱᱥ ᱵᱟᱠᱷᱨᱟ ᱯᱚᱭᱥᱟ ᱞᱤᱧ ᱧᱟᱢᱮᱜᱼᱟ᱾ ᱢᱮᱱᱴᱮᱱᱮᱱᱥ ᱢᱟᱱᱮ ᱱᱚᱜᱼᱚᱭ ᱠᱟᱨ ᱠᱤᱥᱛᱤ ᱢᱤᱫᱴᱟᱝ ᱦᱮᱱᱟᱜᱼᱟ, ᱠᱟᱨ ᱠᱤᱥᱛᱤ ᱡᱩᱫᱤ ᱵᱟᱹᱞᱤᱧ ᱮᱢᱟ ᱛᱚᱵᱮ ᱫᱚ ᱠᱟᱨ ᱠᱚ ᱜᱚᱦᱚᱲ ᱤᱫᱤᱭᱟ᱾ ᱦᱳᱭ᱾ ᱠᱟᱨ ᱠᱚ ᱤᱫᱤᱭᱟ ᱠᱟᱨ ᱠᱳᱢᱯᱟᱱᱤ ᱵᱟᱞᱟ᱾ ᱚᱱᱟ ᱠᱷᱟᱹᱛᱤᱨ ᱠᱟᱨ ᱠᱤᱥᱛᱤ ᱵᱟᱠᱷᱨᱟ ᱡᱟᱦᱟᱸ ᱜᱮ ᱚᱰᱚᱠ ᱟᱹᱞᱤᱧ ᱠᱟᱱᱟ, ᱚᱱᱟ ᱥᱟᱞᱟᱜ ᱛᱮ ᱟᱹᱞᱤᱧ ᱩᱛᱩ ᱵᱩᱞᱩᱝ ᱠᱤᱨᱤᱧ ᱵᱟᱠᱷᱨᱟ ᱠᱤᱪᱷᱩ ᱜᱟᱱ ᱚᱰᱚᱠ ᱟᱹᱞᱤᱧ ᱠᱟᱱᱟ᱾ ᱦᱳᱭ᱾ ᱚᱱᱟ ᱵᱟᱫᱮ ᱮᱴᱟᱜ ᱡᱤᱱᱤᱥ ᱪᱮᱫ ᱦᱚᱸ ᱵᱟᱹᱞᱤᱧ ᱠᱚᱨᱟᱣ ᱫᱟᱲᱮᱭᱟᱜᱼᱟ᱾ ᱟᱹᱞᱤᱧᱟᱜ ᱚᱲᱟᱜ ᱦᱚᱸ ᱡᱩᱫᱤ ᱯᱮ ᱧᱮᱞᱟ, ᱚᱲᱟᱜ ᱠᱚᱦᱚᱸ ᱤᱱᱠᱟᱹ ᱫᱷᱟᱨᱟ ᱜᱮ ᱢᱮᱱᱟᱜᱼᱟ᱾ ᱦᱳᱭ᱾ ᱟᱹᱰᱤ ᱵᱷᱟᱹᱜᱤ ᱫᱚ ᱦᱟᱸᱜ ᱵᱟᱝᱟ, ᱵᱟᱹᱞᱤᱧ ᱵᱮᱱᱟᱣ ᱠᱟᱜᱼᱟ ᱱᱟᱣᱟ ᱚᱲᱟᱜ ᱠᱚᱫᱚ, ᱤᱱᱟᱹ ᱢᱟᱨᱮ ᱚᱲᱟᱜ ᱠᱚᱨᱮ ᱜᱮ ᱛᱟᱦᱮᱸ ᱵᱟᱲᱟ ᱦᱩᱭᱩᱜ ᱠᱟᱱᱟ᱾ ᱛᱚ ᱮᱱᱮ ᱤᱱᱠᱟᱹ ᱛᱮ 50,000 ᱟᱹᱞᱤᱧ ᱴᱷᱮᱡ ᱡᱩᱫᱤ ᱛᱟᱦᱮᱸ ᱠᱚᱜᱼᱟ 5 ᱞᱟᱠᱷ ᱜᱟᱱ ᱟᱢᱟᱣᱩᱱᱴ, 5 ᱞᱟᱠᱷ ᱜᱟᱱ ᱵᱮᱝᱠ ᱠᱚᱨᱮ ᱛᱟᱦᱮᱸ ᱠᱚᱜᱼᱟ ᱮᱠᱟᱣᱩᱱᱴ ᱨᱮ, 50,000 ᱮᱢ ᱫᱚ ᱟᱹᱰᱤ ᱢᱟᱨᱟᱝ ᱠᱟᱛᱷᱟ ᱫᱚ ᱵᱟᱝ ᱠᱟᱱᱟ, ᱥᱚᱸᱜᱮ ᱜᱮ 50,000 ᱴᱟᱠᱟ ᱞᱤᱧ ᱮᱢ ᱫᱟᱲᱮ ᱠᱮᱭᱟ᱾ ᱢᱮᱱᱠᱷᱟᱱ ᱚᱱᱟ ᱞᱮᱵᱮᱞ ᱟᱹᱣᱨᱤ ᱞᱤᱧ ᱥᱮᱴᱮᱨᱚᱜᱼᱟ᱾ ᱦᱩᱭ ᱫᱟᱲᱮᱭᱟᱜᱼᱟ ᱟᱨ 10 ᱵᱚᱨᱥᱚ ᱯᱚᱨᱮ ᱟᱹᱞᱤᱧᱟᱜ ᱚᱱᱠᱟᱱ ᱮᱠᱟᱣᱩᱱᱴ ᱨᱮ ᱤᱱᱟᱹᱜ ᱜᱟᱱ ᱴᱟᱠᱟ ᱡᱚᱢᱟ ᱛᱟᱦᱮᱱᱟ᱾ ᱠᱟᱨᱚᱱ ᱫᱚ ᱦᱩᱭᱩᱜ ᱠᱟᱱᱟ, ᱟᱹᱞᱤᱧ ᱵᱟᱹᱭ ᱵᱟᱹᱭ ᱛᱮ ᱱᱚᱣᱟ ᱤᱱᱥᱩᱨᱮᱱᱥ ᱠᱚᱨᱮ ᱫᱷᱚᱨᱚ ᱡᱮ ᱯᱩᱭᱥᱟᱹ ᱠᱚ ᱠᱤᱪᱷᱩ ᱠᱤᱪᱷᱩ ᱠᱚᱨᱟᱣ ᱦᱩᱭ ᱟᱠᱟᱱᱟ, ᱤᱱᱥᱩᱨᱮᱱᱥ ᱠᱚ, ᱚᱱᱟ ᱠᱚ ᱯᱩᱭᱥᱟᱹ 15 ᱥᱟᱞ ᱯᱚᱨᱮ ᱚᱱᱟ ᱠᱚᱨᱮᱱᱟᱜ ᱯᱩᱭᱥᱟᱹ ᱚᱰᱚᱠᱚᱜᱼᱟ᱾ ᱩᱱ ᱡᱚᱠᱷᱟᱜ ᱛᱮᱫᱚ ᱦᱩᱭ ᱫᱟᱲᱮᱭᱟᱜᱼᱟ 50,000 ᱦᱚᱸ ᱰᱚᱱᱮᱴ ᱢᱤᱫ ᱦᱚᱲ ᱡᱟᱦᱟᱸ ᱪᱤᱠᱟᱹᱜ ᱠᱷᱟᱱ ᱫᱚ ᱮᱢ ᱜᱟᱱᱚᱜᱼᱟ᱾ ᱱᱤᱛᱚᱜ ᱫᱚ ᱵᱟᱝᱟ᱾ ᱱᱤᱛᱚᱜ ᱫᱚ ᱟᱹᱞᱤᱧ ᱫᱚ ᱟᱞᱚᱯᱮ ᱢᱮᱛᱟᱞᱤᱧᱟ 50,000᱾ ᱱᱤᱛᱚᱜ ᱫᱚ ᱚᱠᱚᱭ ᱯᱮ ᱢᱮᱛᱟ ᱠᱚᱣᱟ? ᱡᱟᱦᱟᱸᱭ ᱠᱚ ᱢᱟᱲᱟᱝ ᱠᱷᱚᱡ ᱠᱚ ᱠᱟᱹᱢᱤ ᱟᱹᱜᱩ ᱠᱟᱜᱼᱟ ᱱᱚᱣᱟ ᱤᱱᱰᱟᱥᱴᱨᱤ ᱨᱮ᱾ ᱥᱟᱱᱛᱟᱲᱤ ᱤᱱᱰᱟᱥᱴᱨᱤ ᱨᱮ ᱱᱤᱛᱚᱜ ᱚᱠᱚᱭ ᱠᱚ 30 ᱵᱚᱪᱷᱚᱨ ᱠᱚ ᱠᱟᱹᱢᱤ ᱠᱮᱜᱼᱟ, 20 ᱵᱚᱪᱷᱚᱨ ᱠᱚ ᱠᱟᱹᱢᱤ ᱠᱮᱜᱼᱟ, 40 ᱵᱚᱪᱷᱚᱨ ᱠᱚ ᱠᱟᱹᱢᱤ ᱠᱮᱜᱼᱟ, ᱩᱱᱠᱩ 50,000 ᱰᱚᱱᱮᱴ ᱠᱟᱛᱷᱟ ᱫᱚ ᱢᱮᱱ ᱞᱮᱠᱷᱟᱱ ᱫᱚ ᱜᱟᱱᱚᱜᱼᱟ᱾ ᱟᱹᱞᱤᱧ ᱫᱚ ᱛᱤᱱᱟᱹᱜ ᱵᱚᱪᱷᱚᱨ ᱞᱤᱧ ᱦᱩᱭ ᱠᱟᱱᱟ? 2018 ᱨᱮ ᱟᱹᱞᱤᱧ ᱢᱟ ᱪᱮᱱᱮᱞ ᱞᱤᱧ ᱠᱷᱩᱞᱟᱹᱣ ᱠᱟᱜᱼᱟ, 4-5 ᱥᱮᱨᱢᱟ ᱜᱮᱞᱤᱧ ᱦᱩᱭᱩᱜ ᱠᱟᱱᱟ᱾ ᱚᱱᱟ ᱛᱟᱞᱟᱨᱮ ᱟᱨᱦᱚᱸ ᱮᱢᱟᱱ ᱛᱮᱢᱟᱱ ᱡᱤᱱᱤᱥ ᱠᱚ ᱠᱤᱨᱤᱧ ᱵᱟᱲᱟ ᱦᱩᱭ ᱟᱠᱟᱱᱟ, ᱥᱮ ᱵᱟᱝᱟ? ᱚᱱᱮ ᱚᱱᱠᱟ᱾ ᱟᱨ ᱱᱚᱣᱟ ᱵᱟᱠᱷᱨᱟ ᱰᱚᱱᱮᱴ ᱫᱚ ᱡᱟᱹᱥᱛᱤ ᱫᱚ ᱚᱠᱚᱭ ᱴᱷᱮᱡ, ᱠᱳᱴᱤ ᱴᱟᱠᱟ ᱫᱚ ᱚᱠᱚᱭ ᱴᱷᱮᱡ ᱦᱮᱱᱟᱜᱼᱟ? ᱩᱱᱠᱩ ᱱᱮᱛᱟ ᱢᱚᱱᱛᱨᱤ ᱴᱷᱮᱡ᱾ ᱡᱟᱦᱟᱸ ᱦᱚᱞᱟ ᱵᱷᱤᱰᱤᱭᱳ ᱢᱤᱫᱴᱟᱝ ᱞᱤᱧ ᱟᱲᱟᱜ ᱞᱮᱜᱼᱟ, ᱱᱮᱛᱟ ᱢᱚᱱᱛᱨᱤ ᱡᱩᱫᱤ ᱠᱚ ᱰᱚᱱᱮᱴᱟ, ᱟᱹᱰᱤ ᱞᱚᱜᱚᱱ ᱜᱮ ᱴᱷᱚᱯᱚᱝ ᱴᱩᱰᱩ ᱫᱚ ᱵᱮᱥ ᱨᱩᱣᱟᱹᱲᱚᱜᱼᱟᱭ᱾ ᱡᱟᱦᱟᱸ ᱞᱮᱠᱟ ᱟᱵᱚ ᱦᱮᱢᱚᱱᱛ ᱥᱚᱨᱮᱱ, ᱥᱤᱵᱩ ᱥᱚᱨᱮᱱ ᱟᱨ ᱮᱢᱯᱤ, ᱮᱢᱮᱞᱮ ᱡᱟᱦᱟᱸ ᱛᱤᱱᱟᱹᱜ ᱜᱮ ᱡᱷᱟᱲᱠᱷᱚᱸᱰ ᱨᱮᱱ ᱢᱮᱱᱟᱜ ᱠᱚᱣᱟ, ᱡᱟᱦᱟᱸ ᱛᱤᱱᱟᱹᱜ ᱜᱮ, ᱡᱮᱦᱮᱛᱩ ᱩᱱᱤ ᱡᱷᱟᱲᱠᱷᱚᱸᱰ ᱨᱤᱱᱤᱡ ᱠᱟᱱᱟᱭ ᱴᱷᱚᱯᱚᱝ ᱴᱩᱰᱩ, ᱛᱚ ᱩᱱᱠᱩ ᱡᱩᱫᱤ ᱠᱚ, ᱩᱱᱠᱩ ᱵᱟᱠᱷᱨᱟ ᱠᱳᱴᱤ ᱴᱟᱠᱟ ᱫᱚ ᱪᱮᱫ ᱦᱚᱸ ᱵᱟᱝ ᱠᱟᱱᱟ, ᱚᱱᱟ 30 ᱞᱟᱠᱷ ᱫᱚ ᱪᱮᱫ ᱠᱟᱱᱟ? ᱥᱟᱸᱜᱮ ᱥᱟᱝ᱾ ᱢᱮᱱᱠᱷᱟᱱ ᱚᱠᱚᱭ ᱚᱠᱟ ᱞᱮᱠᱟ? ᱟᱨ ᱟᱹᱞᱤᱧ ᱴᱷᱮᱡ ᱫᱚ ᱥᱟᱹᱨᱤ ᱠᱟᱛᱷᱟ ᱞᱤᱧ ᱞᱟᱹᱭᱮᱜᱼᱟ, ᱮᱠᱟᱣᱩᱱᱴ ᱠᱚᱯᱮ ᱪᱮᱠ ᱨᱮᱦᱚᱸ ᱵᱟᱯᱮ ᱧᱟᱢᱟ 50,000 ᱴᱟᱠᱟ ᱫᱚ᱾ ᱟᱪᱪᱷᱟ, ᱢᱟᱱᱮ ᱢᱟᱥᱚ ᱪᱟᱵᱟ ᱛᱮ ᱟᱹᱞᱤᱧᱟᱜ ᱮᱠᱟᱣᱩᱱᱴ ᱨᱮ ᱯᱩᱨᱟᱹ ᱢᱟᱱᱮ ᱡᱤᱨᱳ ᱯᱩᱭᱥᱟᱹ ᱫᱷᱟᱹᱵᱤᱡ ᱦᱚᱸ ᱥᱮᱴᱮᱨᱚᱜ ᱠᱟᱱᱟ, ᱡᱚᱛᱚ ᱞᱤᱧ ᱚᱰᱚᱠ ᱪᱟᱵᱟᱭᱮᱜᱼᱟ᱾ ᱠᱩᱲᱟᱹᱣ ᱜᱮ ᱵᱟᱢ ᱠᱩᱲᱟᱹᱜ ᱠᱷᱟᱱ ᱢᱟ ᱡᱚᱛᱚᱢ ᱚᱰᱚᱠᱟ, ᱚᱱᱟ ᱢᱤᱱᱤᱢᱟᱢ ᱵᱟᱞᱮᱱᱥ ᱡᱟᱦᱟᱸ 500 ᱴᱟᱠᱟ, ᱚᱱᱟ ᱦᱚᱸᱢ ᱚᱰᱚᱠ ᱜᱚᱫ ᱠᱟᱜᱼᱟ᱾ ᱛᱚ ᱡᱟᱦᱟᱸ ᱜᱚᱫ ᱟᱠᱟᱱ ᱜᱮ, ᱚᱱᱮ ᱚᱱᱠᱟ ᱟᱹᱞᱤᱧᱟᱜ ᱫᱩᱠ ᱞᱤᱧ ᱞᱟᱹᱭ ᱥᱚᱫᱚᱨ ᱠᱮᱜᱼᱟ᱾ ᱟᱪᱪᱷᱟ, ᱤᱭᱩᱡᱟᱨ ᱵᱤᱠᱨᱚᱢ ᱢᱟᱨᱰᱤ ᱫᱟ, ᱥᱚᱨᱟᱭ ᱵᱩᱜᱤᱜ ᱢᱮ, ᱞᱚᱜᱚᱱ ᱫᱷᱟᱨᱟ ᱵᱩᱜᱤᱜ ᱢᱮ᱾ ᱱᱚᱣᱟ ᱫᱚ ᱪᱤᱠᱟᱹᱜ ᱠᱟᱱᱟ? ᱠᱩᱛᱷᱟᱹᱣ ᱟᱛᱮᱫ ᱪᱮᱫ ᱠᱚᱭ ᱜᱚᱦᱚᱲᱮᱜᱼᱟ? ᱱᱚᱜᱼᱚᱭ ᱱᱚᱣᱟ ᱫᱚ ᱪᱮᱱ ᱠᱟᱱᱟ, ᱟᱢᱟᱜ ᱦᱚᱸ ᱢᱮᱱᱟᱜ ᱠᱟᱜᱼᱟ᱾ ᱪᱮᱱᱮ ᱜᱚᱦᱚᱲᱮᱜᱼᱟ᱾ ᱟᱪᱪᱷᱟ᱾ ᱟᱹᱰᱤ ᱢᱚᱱ ᱫᱟᱫᱟ ᱥᱚᱱᱟᱛᱚᱱ, ᱟᱹᱰᱤ ᱟᱹᱰᱤ ᱥᱟᱨᱦᱟᱣ᱾ ᱞᱚᱠᱠᱷᱤᱨᱟᱢ ᱠᱤᱥᱠᱩ ᱫᱟᱫᱟ, ᱟᱢᱨᱮᱱ ᱵᱟᱹᱦᱩ ᱞᱮᱠᱟ ᱢᱤᱫᱴᱟᱝ ᱠᱩᱲᱤ ᱢᱮᱱᱟᱭᱟ, ᱵᱟᱹᱦᱩ ᱯᱷᱩᱞ ᱯᱚᱴᱟᱜ ᱢᱮ᱾ ᱟᱪᱪᱷᱟ, ᱟᱢᱨᱮᱱ ᱵᱟᱹᱦᱩ ᱞᱮᱠᱟ ᱢᱤᱫᱴᱟᱝ ᱠᱩᱲᱤ ᱢᱮᱱᱟᱭᱟ, ᱜᱟᱱᱚᱜ ᱜᱮᱭᱟ? ᱤᱧᱨᱮᱱ ᱯᱷᱳᱴᱳ ᱠᱚ ᱵᱷᱮᱡᱟᱭ ᱛᱟᱵᱚᱱ ᱯᱮ᱾ ᱦᱳᱭ, ᱦᱳᱭ, ᱢᱟᱱᱮ ᱟᱢ ᱞᱮᱠᱟᱱᱤᱡ ᱢᱤᱫᱴᱟᱝ ᱠᱚ ᱧᱮᱞ ᱠᱟᱫᱮᱭᱟ, ᱢᱟᱱᱮ ᱯᱷᱩᱞ ᱠᱟᱛᱷᱟ ᱠᱚ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱯᱷᱩᱞ ᱞᱮᱠᱷᱟᱱ ᱢᱟ ᱱᱟᱜᱟ ᱯᱮᱲᱟᱜ ᱟᱵᱚᱱ᱾ ᱟᱪᱪᱷᱟ, ᱵᱩᱫᱷᱨᱟᱢ ᱢᱟᱹᱡᱷᱤ, ᱵᱟᱦᱟᱫᱩᱨ ᱫᱟᱫᱟ, ᱟᱹᱵᱤᱱᱟᱜ ᱵᱷᱤᱰᱤᱭᱳ ᱢᱚᱥᱛ ᱠᱚᱢᱮᱰᱤ ᱵᱩᱡᱷᱟᱹᱜ ᱠᱟᱱᱟ, ᱟᱹᱰᱤ ᱟᱹᱰᱤ ᱥᱟᱨᱦᱟᱣ᱾ ᱟᱪᱪᱷᱟ, ᱟᱹᱰᱤ ᱢᱚᱡᱽ ᱫᱟᱫᱟ, ᱱᱚᱰᱮ ᱢᱤᱞᱚᱱ ᱴᱩᱰᱩ ᱢᱩᱨᱢᱩ ᱚᱯᱷᱤᱥᱤᱭᱟᱞ, ᱟᱹᱰᱤ ᱢᱚᱡᱽ᱾ ᱟᱪᱪᱷᱟ, ᱫᱟᱫᱟ ᱢᱤᱥ ᱭᱩ, ᱥᱳᱱᱟᱢᱩᱱᱤ ᱱᱚᱰᱮ ᱠᱤᱱ ᱞᱟᱹᱭ ᱠᱮᱜᱼᱟ᱾ ᱜᱩᱨᱵᱟᱨᱤ ᱢᱩᱨᱢᱩ, ᱫᱟᱫᱟ ᱴᱷᱚᱯᱚᱝ ᱴᱩᱰᱩ ᱯᱷᱳᱱ ᱱᱚᱢᱵᱚᱨ ᱮᱢᱚᱜ ᱢᱮ, ᱴᱷᱚᱯᱚᱝ ᱴᱩᱰᱩ ᱯᱷᱳᱱ ᱱᱚᱢᱵᱚᱨ ᱮᱢᱚᱜ ᱢᱮ᱾ ᱴᱷᱚᱯᱚᱝ ᱴᱩᱰᱩᱣᱟᱜ ᱯᱷᱳᱱ ᱱᱚᱢᱵᱚᱨ ᱫᱚ ᱚᱱᱮ ᱡᱮ ᱜᱩᱜᱩᱞ ᱯᱮ ᱱᱚᱢᱵᱚᱨ ᱡᱟᱦᱟᱸ ᱟᱲᱟᱜ ᱞᱮᱱᱟ ᱤᱭᱩᱴᱩᱵᱽ ᱨᱮ, ᱚᱱᱮ ᱚᱱᱟ ᱫᱚ ᱟᱡ ᱵᱟᱹᱦᱩᱣᱟᱜ, ᱚᱱᱮ ᱚᱱᱟ ᱜᱮ ᱯᱷᱳᱱ ᱱᱚᱢᱵᱚᱨ ᱛᱟᱭ ᱫᱚ, ᱟᱡ ᱵᱟᱹᱦᱩ ᱜᱮ ᱨᱤᱥᱤᱵᱷᱮᱜᱼᱟ᱾ ᱟᱨ ᱵᱤᱠᱨᱚᱢ ᱢᱟᱨᱰᱤᱭᱟᱜ ᱡᱟᱦᱟᱸ ᱯᱷᱳᱱ ᱱᱚᱢᱵᱚᱨ, ᱚᱱᱟ ᱫᱚ ᱚᱠᱚᱭ ᱦᱚᱸ ᱵᱟᱠᱚ ᱨᱤᱥᱤᱵᱷᱮᱜᱼᱟ᱾ ᱤᱧ ᱢᱟ ᱵᱟᱨ ᱯᱮ ᱫᱷᱟᱣ ᱤᱧ ᱯᱷᱳᱱ ᱞᱮᱜᱼᱟ, ᱠᱤᱱᱛᱩ ᱟᱡ ᱵᱟᱹᱦᱩᱣᱟᱜ ᱡᱟᱦᱟᱸ ᱯᱷᱳᱱ ᱯᱮ ᱱᱚᱢᱵᱚᱨ, ᱚᱱᱮ ᱚᱱᱟ ᱱᱚᱢᱵᱚᱨ ᱯᱮ ᱯᱷᱳᱱ ᱠᱷᱟᱱ ᱚᱱᱟ ᱛᱮᱜᱮ ᱟᱡ ᱮ ᱨᱤᱥᱤᱵᱷᱮᱜᱼᱟᱭ᱾ ᱚᱱᱟ ᱫᱚ ᱟᱡ ᱵᱟᱹᱦᱩᱣᱟᱜ ᱱᱚᱢᱵᱚᱨ ᱠᱟᱱᱟ᱾ ᱟᱹᱰᱤ ᱱᱟᱯᱟᱭ ᱫᱟᱫᱟ ᱟᱨ ᱦᱤᱞᱤ, ᱠᱟᱸᱫᱟᱱ ᱥᱚᱨᱮᱱ, ᱟᱹᱰᱤ ᱟᱹᱰᱤ ᱥᱟᱨᱦᱟᱣ᱾ ᱤᱭᱩᱡᱚᱨ, ᱤᱧ ᱯᱟᱥᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱵᱮᱥ ᱫᱟ, ᱟᱹᱰᱤ ᱟᱹᱰᱤ ᱥᱟᱨᱦᱟᱣ᱾ ᱡᱤᱛᱨᱟᱹᱭ ᱢᱟᱨᱰᱤ, ᱥᱚᱱᱰᱮ ᱛᱮᱞᱟ ᱵᱟᱠᱷᱨᱟ 100 ᱠᱚᱢᱯᱞᱤᱴ ᱮᱱᱟ, ᱟᱹᱰᱤ ᱟᱹᱰᱤ ᱥᱟᱨᱦᱟᱣ ᱵᱟᱫᱩ ᱫᱟ᱾ ᱨᱟᱱᱚ ᱦᱤᱞᱤ, 1000 ᱴᱟᱨᱜᱮᱴ ᱫᱟᱜ ᱵᱟᱱᱮᱥᱟ ᱴᱟᱨᱜᱮᱴ᱾ ᱚ, ᱪᱮᱫ ᱛᱟᱨ ᱦᱟᱸᱜ ᱵᱟᱝ ᱵᱩᱡᱷᱟᱹᱣ ᱞᱮᱱᱟ᱾ ᱟᱹᱰᱤ ᱟᱹᱰᱤ ᱥᱟᱨᱦᱟᱣ, ᱡᱟᱦᱟᱸ ᱜᱚᱫ ᱟᱠᱟᱱ ᱜᱮ ᱦᱟᱸᱜ᱾ ᱦᱳᱭ᱾ ᱛᱚ ᱯᱚᱨᱚᱢ ᱪᱚᱱᱫᱨᱚ ᱵᱮᱥ ᱫᱟᱫᱟ, ᱥᱟᱱᱛᱟᱲᱤ ᱥᱚᱝ ᱱᱟᱭᱟ ᱥᱮᱨᱢᱟ ᱨᱮ ᱟᱹᱜᱩᱭ ᱵᱤᱱ, ᱤᱧ ᱜᱮ ᱦᱮᱢᱵᱨᱚᱢ ᱵᱟᱹᱵᱩ᱾ ᱟᱹᱰᱤ ᱟᱹᱰᱤ ᱥᱟᱨᱦᱟᱣ᱾ ᱵᱤᱴᱤ ᱟᱹᱰᱤ ᱡᱳᱨᱮ ᱰᱤᱥᱴᱟᱵ ᱤᱫᱤᱭᱮᱫᱟᱭ, ᱟᱹᱲᱤᱥ ᱪᱟᱵᱟ ᱤᱫᱤᱜ ᱠᱟᱹᱱᱟᱹᱧ ᱤᱧ ᱫᱚᱧ ᱫᱟᱞ ᱩᱛᱟᱹᱨᱮᱭᱟ ᱦᱟᱸᱜ᱾ ᱮᱥ ᱴᱤ ᱢᱩᱨᱢᱩ, ᱟᱹᱰᱤ ᱟᱹᱰᱤ ᱥᱟᱨᱦᱟᱣ ᱡᱷᱟᱲᱠᱷᱚᱸᱰ ᱠᱷᱚᱱ᱾ ᱟᱹᱰᱤ ᱟᱹᱰᱤ ᱥᱟᱨᱦᱟᱣ᱾ ᱡᱩᱜᱚᱞ ᱥᱚᱨᱮᱱ, ᱚᱢᱨᱤᱛᱥᱚᱨ ᱫᱟᱫᱟ, ᱟᱹᱰᱤ ᱥᱚᱦᱨᱟᱭ ᱪᱟᱞ ᱠᱟᱢ ᱫᱟᱫᱟ, ᱰᱟᱹᱰᱤ ᱥᱟᱨᱟᱵ ᱪᱟᱞ ᱠᱟᱢ ᱧᱟᱢᱮ᱾ ᱟᱹᱰᱤ ᱟᱹᱰᱤ ᱥᱟᱨᱦᱟᱣ᱾ ᱨᱚᱥᱟ ᱢᱩᱨᱢᱩ, ᱫᱟᱫᱟ, ᱪᱮᱫ ᱵᱚᱱ ᱪᱤᱠᱟᱹᱭᱮᱫᱟ? ᱪᱮᱫ ᱦᱚᱸ ᱵᱟᱝ, ᱚᱱᱠᱟ ᱫᱚ ᱵᱤᱴᱤ ᱪᱮᱫ ᱠᱟᱹᱢᱤ ᱪᱷᱩᱴᱟᱹᱣ ᱟᱠᱟᱱᱟᱭ? ᱵᱟᱫᱩ ᱫᱟᱫᱟ, ᱱᱤᱢ ᱫᱟᱠᱟ ᱡᱚᱢ ᱢᱟ ᱵᱟᱢ ᱦᱚᱦᱚᱣᱟᱫ ᱞᱮᱭᱟ ᱤᱭᱩᱡᱟᱨ ᱨᱮ᱾ ᱱᱤᱢ ᱫᱟᱠᱟ ᱡᱚᱢ, ᱚᱱᱟ ᱨᱮ ᱱᱤᱢ ᱫᱟᱠᱟ ᱠᱚ ᱢᱟᱞᱮ ᱪᱟᱵᱟ ᱠᱮᱜᱼᱟ ᱟᱹᱰᱤ ᱫᱤᱱ ᱨᱮ᱾ ᱵᱷᱚᱨᱚᱛ ᱠᱤᱥᱠᱩ, ᱟᱹᱰᱤ ᱱᱟᱯᱟᱭ ᱥᱚᱸᱰᱮ ᱛᱮᱞᱟ, ᱟᱹᱰᱤ ᱟᱹᱰᱤ ᱥᱟᱨᱦᱟᱣ᱾ ᱨᱟᱡᱮᱥ ᱠᱩᱢᱟᱨ ᱦᱮᱢᱵᱨᱚᱢ, ᱟᱹᱰᱤ ᱱᱟᱯᱟᱭ 100 ᱮᱯᱤᱥᱳᱰ ᱥᱚᱸᱰᱮ ᱛᱮᱞᱟ ᱦᱩᱭ ᱟᱠᱟᱱᱟ, ᱟᱹᱰᱤ ᱟᱹᱰᱤ ᱥᱟᱨᱦᱟᱣ᱾ ᱟᱢᱯᱟ ᱢᱟᱨᱰᱤ, ᱟᱹᱰᱤ ᱱᱟᱯᱟᱭ ᱵᱷᱤᱰᱤᱭᱳ, ᱟᱥᱟᱢ ᱠᱷᱚᱱ ᱠᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱵᱳᱭᱫᱚᱱᱟᱛᱷ, ᱦᱮ ᱢᱟᱨᱟᱝ ᱵᱩᱨᱩ, ᱪᱚᱴ ᱪᱟᱸᱫᱚ ᱴᱷᱚᱯᱚᱝ ᱛᱟᱹᱠᱤᱱ ᱠᱤᱱ ᱵᱮᱥ ᱨᱩᱣᱟᱹᱲᱚᱜ ᱢᱟ᱾ ᱟᱨ ᱴᱷᱚᱯᱚᱝ ᱵᱟᱹᱦᱩ ᱛᱟᱹᱠᱤᱱ ᱫᱚ ᱯᱷᱟᱨᱪᱟ ᱠᱚᱜ ᱢᱟᱠᱤᱱ ᱴᱷᱚᱯᱚᱝ ᱫᱟᱫᱟ ᱛᱟᱹᱠᱤᱱ᱾ ᱟᱹᱰᱤ ᱟᱹᱰᱤ ᱥᱟᱨᱦᱟᱣ᱾ ᱦᱳᱭ᱾ ᱴᱷᱚᱯᱚᱝ ᱫᱟᱫᱟ ᱠᱟᱛᱷᱟ ᱠᱤᱱ ᱞᱟᱹᱭ ᱠᱮᱜᱼᱟ᱾ ᱯᱟᱜᱽᱞᱟ ᱠᱚᱲᱟ, ᱫᱟᱫᱟ ᱟᱨ ᱦᱤᱞᱤ, ᱚᱲᱟᱜ ᱜᱟᱹᱰᱤ ᱠᱚ ᱟᱹᱵᱤᱱᱟᱜ ᱜᱮ, ᱟᱨ ᱟᱹᱵᱤᱱ ᱫᱚ ᱪᱮᱫ ᱠᱚᱵᱤᱱ ᱠᱟᱹᱢᱤᱭᱟ? ᱱᱚᱣᱟ ᱜᱮ᱾ ᱱᱚᱜᱼᱚᱭ ᱱᱚᱣᱟ ᱤᱭᱩᱴᱩᱵᱽ ᱨᱮᱜᱮ ᱵᱷᱤᱰᱤᱭᱳ ᱠᱚ ᱟᱲᱟᱜ ᱵᱟᱲᱟ ᱦᱩᱭᱩᱜ ᱠᱟᱱᱟ᱾ ᱦᱳᱭ᱾ ᱟᱫᱚ ᱯᱩᱭᱞᱩ ᱯᱩᱭᱞᱩ ᱞᱤᱧ ᱫᱚᱦᱚ ᱡᱟᱣᱨᱟ ᱞᱮᱫᱼᱟ ᱯᱷᱟᱥᱴ ᱠᱷᱚᱱ᱾ ᱟᱹᱞᱤᱧᱟᱜ ᱢᱟ ᱵᱟᱦᱨᱮ ᱠᱷᱚᱨᱪᱚ, ᱤᱧ ᱢᱟ ᱚᱱᱠᱟ ᱪᱮᱫ ᱦᱚᱸ ᱚᱱᱠᱟ ᱜᱮ ᱜᱩᱴᱠᱟᱹ ᱯᱷᱩᱴᱠᱟᱹ ᱯᱩᱸᱜᱤ ᱯᱟᱱ ᱪᱮᱫ ᱦᱚᱸ ᱡᱚᱢ ᱜᱮ ᱵᱟᱹᱱᱩᱜᱼᱟ᱾ ᱪᱚᱠᱞᱮᱴ ᱯᱷᱚᱠᱞᱮᱴ ᱠᱚᱦᱚᱸ ᱵᱟᱹᱧ ᱡᱚᱢ ᱵᱟᱲᱟᱭᱟ ᱦᱚᱨ ᱠᱚᱨᱮ᱾ ᱨᱮᱸᱜᱮᱡ ᱜᱚᱫᱤᱧ ᱠᱷᱟᱱ ᱦᱳᱴᱮᱞ ᱠᱚᱨᱮ ᱜᱮ ᱫᱟᱠᱟ ᱠᱚᱧ ᱡᱚᱢ ᱜᱚᱫᱟ᱾ ᱚᱱᱟ ᱯᱟᱱ ᱯᱩᱸᱜᱤ ᱜᱩᱴᱠᱟᱹ ᱪᱮᱫ ᱦᱚᱸ ᱵᱟᱹᱧ ᱡᱚᱢᱟ, ᱚᱱᱟ ᱠᱷᱟᱹᱛᱤᱨ ᱱᱤᱥᱟᱹ ᱡᱤᱱᱤᱥ ᱪᱮᱫ ᱦᱚᱸ ᱚᱱᱠᱟ ᱵᱟᱹᱱᱩᱜᱼᱟ᱾ ᱚᱱᱟ ᱠᱷᱟᱹᱛᱤᱨ ᱵᱟᱦᱨᱮ ᱠᱷᱚᱨᱪᱟ ᱫᱚ ᱤᱧᱟᱹᱜ ᱫᱚ ᱵᱟᱹᱱᱩᱜ ᱠᱟᱜᱼᱟ᱾ ᱡᱩᱫᱤ 1 ᱴᱟᱠᱟ ᱛᱟᱦᱮᱱ ᱛᱤᱧᱟᱹ, 1 ᱴᱟᱠᱟ ᱛᱮᱦᱚᱸ ᱤᱧ ᱵᱟᱹᱨᱤᱯᱟᱫᱟ ᱠᱷᱚᱱᱤᱧ ᱨᱩᱣᱟᱹᱲ ᱦᱮᱡ ᱫᱟᱲᱮᱭᱟᱜᱼᱟ᱾ ᱤᱧ ᱫᱚ ᱮᱠᱥᱴᱨᱟ ᱫᱚ ᱠᱷᱟᱹᱞᱤ ᱜᱟᱹᱰᱤ ᱨᱮ ᱥᱩᱱᱩᱢ ᱫᱩᱞ ᱛᱮᱫ ᱛᱟᱦᱮᱱ ᱢᱟ, ᱤᱧ ᱫᱚ ᱡᱚᱢ ᱠᱚᱫᱚ ᱵᱟᱹᱧ ᱟᱸᱥ ᱵᱟᱲᱟᱜ ᱜᱮᱭᱟ᱾ ᱛᱚ ᱚᱱᱠᱟ ᱜᱮ ᱯᱩᱭᱥᱟᱹᱧ ᱫᱚᱦᱚ ᱡᱟᱣᱨᱟ ᱞᱮᱫᱼᱟ ᱯᱳᱭᱞᱳ ᱯᱳᱭᱞᱳ ᱡᱚᱠᱷᱚᱱ ᱢᱟᱱᱮ ᱤᱭᱩᱴᱩᱵᱽ ᱠᱷᱚᱱ ᱯᱩᱭᱥᱟᱹᱧ ᱧᱟᱢ ᱠᱮᱫᱼᱟ, ᱫᱚᱦᱚ ᱡᱟᱣᱨᱟ ᱠᱟᱛᱮᱫ ᱰᱟᱣᱩᱱ ᱯᱮᱢᱮᱱᱴ ᱮᱢ ᱠᱟᱛᱮᱫ ᱜᱟᱹᱰᱤ ᱠᱤᱨᱤᱧ ᱦᱩᱭ ᱞᱮᱱᱟ᱾ ᱟᱨ ᱱᱤᱛ ᱫᱚ ᱠᱤᱥᱛᱤ ᱢᱚᱛᱚᱱ ᱦᱤᱡᱩᱜ ᱠᱟᱱᱟ, ᱟᱹᱰᱤ ᱟᱨᱟᱢ ᱥᱮ ᱚᱱᱟ ᱫᱚ ᱢᱮᱱᱮᱡᱚᱜ ᱠᱟᱱᱟ᱾ ᱟᱪᱪᱷᱟ, ᱱᱚᱰᱮ ᱵᱮᱥ ᱫᱟᱫᱟ, ᱤᱭᱩᱡᱟᱨ ᱵᱮᱥ ᱫᱟᱫᱟ, ᱱᱚᱣᱟ ᱥᱮᱨᱢᱟ ᱨᱮ ᱢᱤᱫᱴᱟᱝ ᱠᱚᱢᱮᱰᱤ ᱟᱹᱜᱩᱭ ᱵᱤᱱ ᱱᱟᱯᱟᱭ ᱫᱷᱟᱨᱟ᱾ ᱦᱟᱸᱜ, ᱨᱚᱢᱡᱤᱛ ᱢᱩᱨᱢᱩ, ᱟᱹᱛᱩ ᱦᱚᱨᱤᱰᱟᱹᱦᱤ, ᱱᱮᱠᱥᱴ ᱥᱚᱱᱰᱮ ᱛᱟᱞᱟᱨᱮ ᱛᱮᱞᱟ ᱨᱩᱣᱟᱹᱲ ᱵᱤᱱ᱾ ᱴᱷᱤᱠ ᱜᱮᱭᱟ, ᱟᱹᱜᱩ ᱦᱩᱭᱩᱜᱼᱟ ᱱᱤᱭᱩ ᱤᱭᱟᱨ ᱵᱟᱠᱷᱨᱟ᱾ ᱞᱚᱠᱷᱢᱚᱬ ᱦᱮᱢᱵᱨᱚᱢ, ᱦᱟᱯᱮ, ᱦᱟᱯᱮ, ᱵᱤᱴᱤ, ᱦᱟᱯᱮ, ᱞᱚᱠᱷᱢᱚᱬ ᱢᱩᱨᱢᱩ, ᱵᱮᱥ ᱫᱟᱫᱟ, ᱥᱟᱱᱛᱟᱲ, ᱟᱡ ᱜᱮ ᱯᱟᱲᱦᱟᱣ ᱠᱮᱜᱼᱟᱭ᱾ ᱱᱚᱰᱮ ᱥᱟᱱᱛᱟᱲ ᱥᱚᱢᱟᱡᱽ ᱨᱮᱱᱟᱜ ᱡᱷᱟᱞᱟ ᱥᱟᱹᱨᱤ ᱫᱚ ᱦᱤᱞᱤ ᱵᱟᱸᱫᱮ ᱠᱟᱛᱮ ᱟᱨ ᱫᱟᱫᱟ ᱠᱟᱪᱟ ᱫᱷᱩᱛᱤ ᱠᱟᱛᱮ ᱥᱚᱸᱰᱮ ᱛᱮᱞᱟ ᱮᱢ ᱵᱤᱱ᱾ ᱟᱹᱰᱤ ᱢᱚᱡᱟ ᱵᱩᱡᱷᱟᱹᱜᱼᱟ᱾ ᱱᱚᱰᱮ ᱤᱧ ᱜᱮ ᱯᱨᱚᱵᱷᱟᱛ ᱴᱩᱰᱩ, ᱦᱚᱴᱚᱰᱤ ᱠᱮᱣᱡᱷᱚᱨ ᱠᱷᱚᱱ᱾ ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱟᱫᱚ ᱱᱟᱹᱠᱤᱱ ᱢᱟ ᱦᱟᱸᱜ ᱥᱟᱹᱲᱤᱜ ᱠᱷᱟᱱ ᱠᱤᱱ ᱵᱮᱥ ᱠᱤᱱ ᱧᱮᱞᱚᱜᱼᱟ᱾ ᱤᱧ ᱦᱟᱸᱜ ᱫᱷᱩᱛᱤᱜ ᱠᱟᱹᱧ ᱢᱟ ᱞᱟᱛᱟᱨ ᱨᱮ ᱛᱟᱦᱮᱱᱟ, ᱤᱧ ᱢᱟ ᱰᱟᱸᱰᱟ ᱪᱮᱛᱟᱱ ᱱᱚᱰᱮ ᱢᱟᱧ ᱧᱮᱞᱚᱜ ᱠᱟᱱᱟ᱾ ᱟᱨ ᱫᱷᱩᱛᱤᱜ ᱠᱟᱹᱱᱟᱹᱧ ᱥᱮᱧ ᱥᱩᱴᱩᱜ ᱠᱟᱱᱟ ᱥᱮᱧ ᱪᱤᱠᱟᱹᱜ ᱠᱟᱱᱟ ᱵᱟᱝ ᱴᱷᱤᱠᱟ᱾ ᱟᱫᱚ ᱥᱟᱺᱜᱤᱧ ᱠᱷᱚᱡ ᱞᱟᱹᱭ ᱦᱩᱭᱩᱜᱼᱟ᱾ ᱚᱱᱟ ᱡᱟᱦᱟᱸ ᱵᱤᱱ ᱞᱟᱹᱭ ᱠᱮᱜᱼᱟ ᱚᱱᱟ ᱫᱚ ᱥᱟᱺᱜᱤᱧ ᱠᱷᱚᱡ ᱞᱟᱹᱭ ᱦᱩᱭᱩᱜᱼᱟ᱾ ᱴᱷᱤᱠ ᱠᱟᱛᱷᱟ, ᱴᱷᱤᱠ ᱠᱟᱛᱷᱟ᱾ ᱦᱚᱸ, ᱚᱱᱟ ᱠᱚᱨᱟᱣ ᱦᱩᱭᱩᱜᱼᱟ ᱡᱚᱠᱷᱚᱱ ᱵᱤᱱ ᱞᱟᱹᱭᱮᱜᱼᱟ᱾ ᱥᱚᱧᱡᱤᱵ ᱦᱟᱸᱥᱫᱟ, ᱵᱟᱦᱟ ᱫᱟᱫᱟ ᱟᱹᱰᱤ ᱱᱟᱯᱟᱭ ᱥᱚᱸᱰᱮ ᱛᱮᱞᱟ, ᱡᱚᱦᱟᱨ ᱜᱮ ᱤᱧ ᱯᱟᱦᱴᱟ ᱠᱷᱚᱱ ᱟᱭᱢᱟ ᱟᱭᱢᱟ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱡᱚᱭᱫᱮᱵ ᱦᱟᱸᱥᱫᱟ, ᱫᱟᱫᱟ ᱟᱢᱟᱜ ᱱᱟᱢᱵᱟᱨ ᱫᱮᱢ ᱛᱟᱢ ᱥᱮ, ᱱᱟᱢᱵᱟᱨ ᱟᱹᱰᱤ ᱜᱟᱱ ᱦᱚᱲ ᱴᱷᱮᱡ ᱢᱮᱱᱟᱜᱼᱟ, ᱪᱮᱫ ᱤᱧ ᱞᱟᱹᱭ ᱵᱟᱲᱟᱭᱟ, ᱟᱹᱰᱤ ᱡᱟᱦᱟᱸᱭ ᱜᱮᱵᱤᱱ ᱠᱚᱭᱟ ᱯᱟᱞᱮ ᱛᱟᱦᱮᱸ ᱠᱚᱜ ᱜᱮᱭᱟ᱾ ᱵᱩᱫᱷᱮᱥᱚᱨ ᱥᱚᱨᱮᱱ, ᱟᱹᱰᱤ ᱱᱟᱯᱟᱭ ᱫᱟᱫᱟ᱾ ᱫᱩᱠᱤᱭᱟᱹ ᱠᱤᱥᱠᱩ, ᱟᱹᱰᱤ ᱱᱟᱯᱟᱭ ᱫᱟᱫᱟ᱾ ᱟᱨ ᱦᱤᱞᱳᱜ ᱟᱹᱰᱤ ᱟᱹᱰᱤ ᱥᱟᱨᱦᱟᱣ᱾ ᱡᱤᱛᱩᱱᱟᱛᱷ ᱵᱟᱦᱟᱫᱩᱨ ᱫᱟ, ᱡᱚᱦᱟᱨ ᱜᱮ ᱡᱤᱛᱩᱱᱟᱛᱷ ᱢᱩᱨᱢᱩ᱾ ᱜᱩᱧᱡᱩ ᱥᱮ ᱧᱟᱯᱟᱢ ᱞᱮᱱᱟ ᱵᱚᱱ ᱥᱴᱮᱥᱚᱱ ᱵᱟᱡᱟᱨ ᱨᱮ, ᱴᱷᱤᱠᱟᱹᱭ ᱢᱮ᱾ ᱟᱪᱪᱷᱟ, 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 ᱟᱹᱰᱤ ᱟᱹᱰᱤ ᱥᱟᱨᱦᱟᱣ᱾ ᱧᱟᱯᱟᱢ ᱞᱮᱱᱟ ᱵᱚᱱ, ᱧᱟᱯᱟᱢ ᱞᱮᱱᱟ ᱵᱚᱱ, ᱩᱭᱦᱟᱹᱨ ᱩᱛᱟᱹᱨ ᱠᱤᱧ᱾ ᱦᱳᱭ, ᱩᱭᱦᱟᱹᱨ ᱩᱛᱟᱹᱨ ᱠᱤᱧ᱾ ᱚᱱᱤᱯᱟ ᱢᱟᱨᱰᱤ 5, ᱚᱱᱤᱯᱟ ᱢᱟᱨᱰᱤ, ᱟᱹᱰᱤ ᱟᱹᱰᱤ ᱥᱟᱨᱦᱟᱣ᱾ 500 ᱚᱞ ᱠᱟᱜᱼᱟ ᱠᱤᱱ᱾ ᱥᱟᱜᱽᱨᱟᱢ ᱨᱟᱡᱩ ᱮᱱᱴᱟᱨᱴᱮᱱᱢᱮᱱᱴ, ᱟᱨᱦᱚᱸ ᱱᱚᱝᱠᱟ ᱜᱮ ᱥᱚᱸᱰᱮ ᱛᱮᱞᱟ ᱟᱹᱜᱩᱭ ᱵᱤᱱ᱾ ᱟᱹᱰᱤ ᱟᱹᱰᱤ ᱥᱟᱨᱦᱟᱣ᱾ ᱥᱟᱹᱜᱩᱱ ᱫᱟᱨᱟᱢ ᱵᱟᱦᱟᱫᱩᱨ ᱜᱚᱢᱠᱮ, ᱦᱮᱢᱵᱨᱚᱢ ᱵᱟᱹᱵᱩ ᱯᱨᱚᱰᱟᱠᱥᱚᱱ, ᱟᱹᱰᱤ ᱟᱹᱰᱤ ᱥᱟᱨᱦᱟᱣ᱾ ᱤᱭᱩᱡᱟᱨ ᱵᱟᱦᱟᱫᱩᱨ ᱫᱟ, ᱤᱧ ᱜᱮ ᱥᱤᱞᱦᱩ ᱢᱩᱨᱢᱩ, ᱟᱹᱰᱤ ᱟᱹᱰᱤ ᱥᱟᱨᱦᱟᱣ᱾ ᱤᱭᱩᱡᱟᱨ, ᱟᱹᱰᱤ ᱱᱟᱯᱟᱭ ᱜᱮ ᱵᱟᱦᱟᱫᱩᱨ ᱫᱟ, ᱥᱚᱸᱰᱮ ᱛᱮᱞᱟ ᱟᱹᱞᱤᱧ ᱯᱟᱦᱴᱟ ᱠᱷᱚᱱ, ᱚᱱᱟ ᱠᱚᱨᱚᱧᱡᱤᱭᱟᱹ ᱠᱷᱚᱱ ᱠᱤᱱ ᱞᱟᱹᱭᱮᱫᱼᱟ, ᱟᱹᱰᱤ ᱟᱹᱰᱤ ᱥᱟᱨᱦᱟᱣ᱾ ᱟᱪᱪᱷᱟ, ᱥᱟᱹᱜᱩᱱ ᱫᱟᱨᱟᱢ ᱵᱮᱥ ᱫᱟ, ᱵᱟᱥᱚᱱᱛᱤ ᱴᱩᱰᱩ, ᱦᱟᱯᱮ, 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 ᱵᱤᱴᱤ᱾ ᱥᱚᱨᱮᱱ ᱥᱤᱠᱟᱹᱨᱤᱭᱟᱹ ᱱᱚᱰᱮ, ᱫᱷᱚᱨᱢᱟ ᱠᱤᱥᱠᱩ, ᱵᱷᱤᱢᱚ ᱦᱟᱸᱥᱫᱟ, ᱵᱟᱦᱟᱫᱩᱨ ᱵᱟᱹᱵᱩ ᱟᱹᱰᱤ ᱱᱟᱯᱟᱭ ᱜᱮ ᱧᱮᱞᱚᱜ ᱠᱟᱱᱟ᱾ ᱵᱤᱴᱤ ᱫᱚᱭ ᱡᱟᱹᱯᱤᱫ ᱠᱟᱜᱼᱟᱭ ᱥᱮ? ᱦᱳᱭ, ᱵᱤᱴᱤ ᱫᱚᱭ ᱡᱟᱹᱯᱤᱫ ᱠᱟᱜᱼᱟᱭ᱾ ᱥᱚᱨᱮᱱ ᱥᱤᱠᱟᱹᱨᱤᱭᱟᱹ ᱱᱚᱰᱮ, ᱥᱟᱹᱜᱩᱱ ᱵᱮᱥ ᱫᱟ, ᱯᱩᱨᱩᱞᱤᱭᱟᱹ ᱡᱤᱞᱟ, ᱳᱭᱮᱥᱴ ᱵᱮᱝᱜᱚᱞ ᱠᱷᱚᱱ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱟᱪᱪᱷᱟ, ᱛᱚ ᱢᱚᱴᱟᱢᱩᱴᱤ ᱦᱟᱸᱜ ᱟᱹᱰᱤ ᱞᱚᱜᱚᱱ ᱫᱷᱟᱨᱟ ᱥᱚᱸᱰᱮ ᱛᱮᱞᱟ ᱞᱤᱧ ᱯᱟᱲᱦᱟᱣ ᱠᱟᱜᱼᱟ᱾ ᱵᱤᱴᱤᱭᱟᱜ ᱵᱚᱫᱢᱟᱥ ᱵᱟᱹᱲᱛᱤᱭᱮᱱᱟ, ᱞᱩᱴᱤ ᱚᱨᱮ ᱠᱟᱱᱟᱭ, ᱢᱩᱭ ᱜᱚᱦᱚᱲᱮᱫ ᱛᱟᱭ, ᱵᱤᱴᱤᱭᱟᱜ ᱵᱚᱫᱢᱟᱥ ᱰᱷᱮᱨ ᱮᱱᱟ᱾ ᱚᱱᱟ ᱠᱷᱟᱹᱛᱤᱨ ᱱᱚᱣᱟ ᱛᱮᱦᱮᱧ ᱥᱚᱸᱰᱮ ᱛᱮᱞᱟ ᱫᱚ ᱱᱚᱰᱮ ᱜᱮᱞᱮ ᱢᱩᱪᱟᱹᱫᱮᱜᱼᱟ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱜᱚᱰ ᱡᱚᱦᱟᱨ, ᱵᱤᱴᱤ ᱥᱟᱢᱵᱟᱣ ᱠᱟᱜ ᱛᱮ᱾ ᱚᱪᱚᱜ ᱛᱟ᱾ ᱵᱟᱯ ᱨᱮ, ᱵᱤᱴᱤ ᱪᱮᱫ ᱤᱧ ᱢᱮᱛᱟᱢᱟ, ᱢᱟᱱᱮ ᱢᱚᱪᱟ ᱨᱮ ᱠᱟᱹᱴᱩᱵ ᱮ ᱥᱟᱢᱵᱟᱣ ᱠᱟᱜᱼᱟᱭ᱾ ᱴᱷᱤᱠ ᱜᱮᱭᱟ ᱛᱚᱵᱮ, ᱠᱷᱩᱵ ᱵᱚᱫᱢᱟᱥ᱾ ᱤᱱᱠᱟᱹ ᱜᱮ᱾ ᱟᱨ ᱱᱚᱣᱟ ᱫᱚᱞᱮ ᱢᱩᱪᱟᱹᱫᱮᱜᱼᱟ᱾ ᱵᱤᱴᱤ ᱱᱤᱛ ᱵᱟᱠᱷᱟᱡ ᱦᱚᱴᱚᱜ ᱠᱚᱨᱮ ᱞᱤᱸᱵᱩᱫ ᱞᱤᱧᱟᱭ ᱦᱟᱸᱜ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱟᱞᱮ ᱯᱮ ᱦᱚᱲ ᱯᱟᱦᱴᱟ ᱠᱷᱚᱡ ᱜᱚᱰ ᱡᱚᱦᱟᱨ᱾ ᱡᱚᱦᱟᱨ᱾